ᱴᱤᱯᱟᱹᱣ ᱢᱮ᱾ ᱨᱮᱰᱤ ᱱᱟ? ᱠᱮᱢᱮᱨᱟᱴᱟ ᱚᱞᱚ ᱪᱮᱛᱟᱱ ᱨᱟᱠᱟᱵ ᱢᱮ ᱟᱠᱚ᱾ ᱚᱱᱠᱟ ᱠᱮᱢᱮᱨᱟ ᱠᱚ ᱞᱟᱛᱟᱨ ᱥᱮᱫ ᱠᱮᱢᱮᱨᱟ ᱠᱚ ᱪᱮᱛᱟᱱ᱾ ᱦᱮᱸ ᱛᱚ᱾ ᱱᱚᱝᱠᱟ ᱜᱮ ᱨᱟᱠᱟᱵ ᱫᱤᱧ ᱞᱟᱛᱟᱨ ᱥᱮᱫ᱾ ᱟᱨᱮ, ᱨᱮᱰᱤ ᱱᱟ? ᱠᱮᱢᱮᱨᱟᱴᱟ ᱪᱮᱛᱟᱱ ᱨᱟᱠᱟᱵ ᱢᱮ᱾ ᱪᱮᱫ ᱞᱮᱠᱟ ᱠᱮᱢᱮᱨᱟᱭᱟ? ᱦᱩᱭᱱᱟ? ᱯᱩᱭᱞᱩ ᱨᱮ ᱥᱟᱱᱟᱢ ᱠᱚᱜᱮ ᱡᱚᱦᱟᱨ᱾ ᱛᱚ, ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱠᱚᱜᱮ ᱢᱚᱡᱽ ᱨᱮᱜᱮ ᱢᱮᱱᱟᱜ ᱯᱮᱭᱟ, ᱟᱨ ᱤᱧ ᱦᱚᱸ ᱢᱚᱡᱽ ᱢᱟᱪᱷᱟ ᱨᱮᱜᱮ ᱢᱤᱱᱟᱹᱧᱟ᱾ ᱧᱮᱞ ᱫᱟᱯᱮ, ᱛᱟᱢᱤᱞᱱᱟᱰᱩ ᱨᱮ ᱦᱮᱡ ᱠᱟᱛᱮ ᱱᱚᱜᱼᱚ ᱱᱚᱝᱠᱟ ᱨᱟᱪᱟ ᱨᱮᱱᱟᱜ ᱠᱟᱹᱢᱤ ᱦᱩᱭᱩᱜ ᱠᱟᱱᱟ᱾ ᱚᱠᱚᱭ ᱠᱚ ᱛᱟᱢᱤᱞᱱᱟᱰᱩ ᱨᱮ ᱦᱮᱡ ᱠᱟᱛᱮ ᱱᱚᱝᱠᱟᱱᱟᱜ ᱠᱟᱹᱢᱤ ᱯᱮ ᱧᱟᱢ ᱠᱟᱫᱟ, ᱠᱚᱢᱮᱱᱴ ᱨᱮ ᱢᱮᱱ ᱟᱯᱮ᱾ ᱞᱟᱸᱫᱟᱭᱮᱫ ᱟᱢ ᱪᱤᱠᱟᱹ ᱞᱟᱹᱜᱤᱫ? ᱠᱮᱢᱮᱨᱟ ᱢᱮᱱᱮ ᱞᱟᱸᱫᱟᱭᱮᱫ ᱛᱤᱧᱟᱹᱭ᱾ ᱛᱚ, ᱛᱤᱦᱤᱧ ᱢᱟᱱᱮ ᱪᱤᱠᱟᱹ ᱛᱮᱞᱮ ᱠᱟᱹᱢᱤᱭᱮᱫᱼᱟ, ᱱᱚᱜᱼᱚᱭ ᱪᱷᱚᱞᱟᱜ ᱠᱟᱹᱢᱤ᱾ ᱛᱚ, ᱥᱤᱢᱮᱱᱴ ᱪᱟᱵᱟ ᱠᱟᱱ ᱛᱟᱞᱮᱭᱟ, ᱚᱱᱟ ᱠᱷᱟᱹᱛᱤᱨ ᱞᱮ ᱪᱷᱚᱞᱟᱜ ᱵᱟᱲᱟᱭᱮᱫᱼᱟ᱾ ᱱᱚᱜᱼᱚ ᱱᱚᱝᱠᱟ ᱠᱚ ᱪᱷᱚᱞᱟᱜᱟ ᱟᱞᱮ ᱟᱥᱟᱢ ᱫᱤᱥᱚᱢ ᱨᱮ ᱠᱚᱲᱟ ᱠᱚᱫᱚ᱾ ᱟᱨ ᱛᱟᱢᱤᱞᱱᱟᱰᱩ ᱨᱮ ᱦᱮᱡ ᱠᱟᱛᱮ ᱪᱮᱫ ᱞᱮᱠᱟ ᱪᱷᱚᱞᱟᱜ ᱠᱚ, ᱚᱱᱟ ᱦᱚᱸ ᱧᱮᱞ ᱯᱮ᱾ ᱚᱞᱚᱯ ᱜᱟᱱ ᱤᱧ ᱪᱷᱚᱞᱟᱜ ᱫᱤᱱ ᱦᱟᱸᱜ ᱜᱚᱴᱟ ᱩᱫᱩᱜ ᱟᱠᱚ ᱢᱮ ᱪᱮᱫ ᱠᱚᱵᱚᱱ ᱵᱮᱱᱟᱣᱟ᱾ ᱢᱟᱱᱮ ᱪᱮᱫ ᱠᱟᱱᱟ? ᱛᱮᱦᱮᱧᱟᱜ ᱧᱮᱞᱚᱜ ᱠᱟᱱᱟ, ᱮᱠᱟ ᱠᱟᱴᱟᱢ ᱩᱫᱩᱜ ᱫᱟ᱾ I miss you. I miss you. ᱱᱩᱭ ᱫᱚ ᱠᱟᱴᱟᱭ ᱩᱫᱩᱜ ᱟᱠᱚᱣᱟᱭ᱾ ᱛᱚ, ᱟᱨᱚ ᱢᱤᱫᱴᱮᱱ ᱵᱞᱚᱜ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟᱜ ᱠᱟᱹᱱᱟᱹᱧ ᱡᱚᱛᱚ ᱜᱮ ᱱᱟᱯᱟᱭ ᱨᱮᱜᱮ ᱢᱮᱱᱟᱜ ᱯᱮᱭᱟ᱾ ᱛᱚ, ᱧᱮᱞ ᱛᱟᱵᱚᱱ ᱯᱮ ᱱᱟᱦᱟᱜ ᱵᱷᱤᱰᱤᱭᱳ, ᱟᱞᱚᱯᱮ ᱥᱠᱤᱯ ᱵᱟᱲᱟᱭᱟ, ᱞᱟᱥᱴ ᱫᱷᱟᱹᱵᱤᱡ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱯᱟᱪᱮᱫ ᱢᱚᱡᱽ ᱜᱮ ᱦᱩᱭᱩᱜᱼᱟ, ᱯᱟᱪᱮᱫ ᱯᱷᱟᱱᱤ ᱜᱮ ᱦᱩᱭᱩᱜᱼᱟ᱾ ᱜᱟᱛᱮ ᱠᱚ, ᱱᱚᱣᱟ ᱫᱚ ᱪᱤᱠᱪᱟᱠ ᱠᱚ ᱢᱮᱛᱟᱜᱼᱟ, ᱡᱟᱦᱟᱸᱴᱟᱜ ᱱᱚᱣᱟ ᱧᱮᱞᱚᱜ ᱠᱟᱱᱟ ᱡᱮ ᱱᱚᱜᱼᱚᱭ ᱱᱚᱣᱟ, ᱱᱚᱣᱟ ᱫᱚ ᱪᱤᱠᱪᱟᱠ ᱠᱚ ᱢᱮᱛᱟᱜᱼᱟ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱚᱛ ᱠᱚᱨᱮ ᱠᱚ ᱞᱟᱜᱟᱣᱟ ᱵᱟᱝ ᱞᱚᱥᱚᱫᱚᱜ ᱞᱟᱹᱜᱤᱫ, ᱚᱱᱟ ᱫᱚ ᱪᱤᱠᱪᱟᱠ᱾ ᱟᱨ ᱱᱚᱣᱟᱴᱟᱜ ᱫᱚ ᱦᱩᱭᱩᱜ ᱠᱟᱱᱟ 10 ᱵᱟᱭ 6, ᱱᱚᱣᱟ ᱢᱮᱛᱟᱜᱼᱟ ᱠᱚ᱾ ᱟᱨ ᱱᱚᱸᱰᱮᱱᱟᱜ ᱵᱮᱱᱟᱣ ᱞᱟᱹᱜᱤᱫ ᱫᱚ ᱱᱚᱜᱼᱚ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱱᱚᱣᱟ ᱱᱤᱛᱚᱝ ᱯᱞᱟᱥᱴᱤᱠ ᱨᱮᱱᱟᱜ ᱠᱷᱟᱹᱞᱤ ᱰᱟᱵᱟ ᱱᱚᱨᱚᱢ ᱜᱮᱭᱟ, ᱱᱚᱜᱼᱚ ᱱᱚᱝᱠᱟ ᱛᱟᱦᱮᱱ ᱜᱮᱭᱟ᱾ ᱛᱚ ᱱᱚᱸᱰᱮ ᱜᱮ ᱵᱷᱚᱨᱟᱣ ᱞᱟᱹᱜᱤᱫ ᱦᱟᱱᱮ ᱦᱟᱸᱰᱮ ᱢᱮᱥᱤᱱ ᱢᱮᱱᱟᱜᱼᱟ, ᱚᱸᱰᱮ ᱠᱷᱚᱡ ᱤᱭᱟᱹᱭ ᱞᱟᱹᱜᱤᱫ᱾ ᱛᱚ ᱱᱚᱸᱰᱮ ᱥᱩᱱᱩᱢ ᱞᱟᱜᱟᱣ ᱦᱩᱭᱩᱜᱼᱟ, ᱞᱟᱦᱟ ᱥᱩᱱᱩᱢ ᱞᱟᱜᱟᱣ ᱞᱟᱹᱜᱤᱫ ᱠᱷᱟᱹᱞᱤ ᱤᱭᱟᱹᱨᱮ, ᱚᱱᱟ ᱛᱟᱭᱱᱚᱢ ᱱᱚᱸᱰᱮ ᱦᱤᱡᱩᱜᱼᱟ ᱱᱟᱦᱟᱜ, ᱩᱫᱩᱜ ᱟᱯᱮᱭᱟᱹᱧ᱾ ᱱᱚᱜᱼᱚ ᱱᱚᱣᱟ ᱠᱚ, ᱱᱚᱣᱟ ᱠᱚ ᱰᱤᱡᱟᱭᱤᱱ, ᱱᱚᱣᱟᱴᱟᱜ ᱫᱚ ᱱᱚᱣᱟᱴᱟᱜ ᱢᱚᱰᱮᱞ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚ ᱱᱚᱝᱠᱟ ᱟᱹᱰᱤ ᱢᱚᱡᱽ ᱧᱮᱞᱚᱜᱼᱟ᱾ ᱛᱚ ᱚᱱᱟ ᱠᱷᱟᱹᱞᱤ ᱯᱷᱟᱨᱢᱟ ᱨᱮ ᱱᱚᱜᱼᱚ ᱱᱚᱸᱰᱮ ᱠᱚ, ᱱᱚᱸᱰᱮ ᱫᱚ ᱤᱧ ᱜᱤᱧ ᱵᱮᱱᱟᱣ ᱜᱮᱭᱟ ᱱᱟᱦᱟᱜ᱾ ᱛᱚ ᱱᱚᱣᱟ ᱫᱚ ᱠᱟᱹᱢᱤ ᱤᱧᱟᱹᱜ ᱠᱟᱱᱟ, ᱱᱚᱸᱰᱮ ᱵᱮᱱᱟᱣ ᱞᱟᱹᱜᱤᱫ ᱱᱚᱸᱰᱮ ᱠᱷᱚᱡ ᱟᱨ ᱱᱚᱸᱰᱮ ᱮᱢ ᱞᱟᱹᱜᱤᱫ᱾ ᱚᱸᱰᱮ ᱩᱱᱠᱩ ᱦᱚᱲ ᱠᱚ ᱵᱮᱱᱟᱣᱟ, ᱵᱮᱱᱟᱣ ᱠᱟᱛᱮ ᱱᱚᱸᱰᱮ ᱫᱩᱞ ᱟᱠᱚ, ᱫᱩᱞ ᱠᱟᱛᱮ ᱚᱱᱛᱮ ᱠᱷᱚᱡ ᱦᱤᱡᱩᱜᱼᱟ ᱱᱟᱦᱟᱜ, ᱟᱫᱷᱟ ᱚᱸᱰᱮ ᱮᱢᱟᱜ ᱟᱠᱚ ᱟᱨ ᱱᱚᱸᱰᱮ ᱯᱩᱨᱟᱹ ᱮᱢ ᱠᱟᱛᱮ ᱦᱟᱱᱛᱮ ᱪᱟᱞᱟᱜᱼᱟ᱾ ᱛᱚ ᱛᱤᱦᱤᱧ ᱪᱮᱫ ᱦᱩᱭᱮᱱ ᱛᱟᱞᱮᱭᱟ, ᱟᱞᱮᱭᱟᱜ ᱢᱟᱱᱮ ᱜᱤᱴᱤ ᱠᱚ ᱟᱨ ᱤᱭᱟᱹ ᱠᱚ ᱪᱟᱵᱟ ᱠᱟᱱᱟ᱾ ᱱᱚᱜᱼᱚ ᱱᱚᱸᱰᱮ ᱧᱮᱞ ᱫᱟᱲᱮᱭᱟᱜ ᱠᱟᱱᱟ ᱯᱮ, ᱜᱤᱴᱤ ᱪᱟᱵᱟ ᱠᱟᱱᱟ, ᱵᱟᱹᱞᱤ ᱦᱚᱸ ᱪᱟᱵᱟ ᱠᱟᱱᱟ, ᱛᱟᱨᱯᱚᱨᱮ ᱥᱤᱢᱮᱱᱴ ᱦᱚᱸ ᱪᱟᱵᱟ ᱠᱟᱱᱟ᱾ ᱛᱤᱦᱤᱧ ᱟᱹᱭᱩᱵ ᱥᱚᱢᱚᱭ ᱦᱤᱡᱩᱜᱼᱟ ᱱᱟᱦᱟᱜ, ᱛᱚ ᱚᱱᱟ ᱠᱷᱟᱹᱛᱤᱨ ᱛᱤᱦᱤᱧ ᱫᱚ ᱪᱷᱩᱴᱤ ᱜᱮᱭᱟ᱾ ᱛᱚ ᱱᱚᱣᱟ ᱠᱚᱨᱮ ᱠᱟᱹᱴᱤᱡ ᱜᱟᱡᱟᱲ ᱠᱟᱱ ᱛᱟᱦᱮᱱᱟ, ᱱᱚᱣᱟ ᱠᱚᱨᱮ ᱧᱮᱞ ᱫᱟᱲᱮᱭᱟᱜ ᱠᱟᱱᱟ ᱯᱮ᱾ ᱱᱚᱣᱟ ᱠᱚᱨᱮ ᱜᱟᱡᱟᱲ ᱠᱷᱟᱹᱛᱤᱨ ᱢᱟᱱᱮ ᱥᱟᱯᱷᱟ ᱞᱮ ᱞᱟᱜᱟᱣ ᱠᱟᱱᱟ᱾ ᱱᱚᱜᱼᱚ ᱱᱚᱝᱠᱟ᱾ ᱛᱚ ᱢᱟᱱᱮ ᱱᱚᱣᱟ ᱠᱚᱨᱮ ᱫᱚᱦᱚ ᱞᱟᱹᱜᱤᱫ ᱱᱚᱰᱮ ᱢᱟᱱᱮ ᱦᱚᱲ ᱵᱟᱠᱚ ᱛᱟᱦᱮᱸ ᱞᱮᱱᱟ ᱛᱚ ᱞᱟᱦᱟᱛᱮ, ᱛᱚ ᱚᱱᱟ ᱠᱷᱟᱹᱛᱤᱨ ᱟᱞᱮ ᱞᱮ ᱦᱮᱡ ᱠᱟᱱᱟ᱾ ᱦᱟᱱᱮ ᱦᱟᱱᱛᱮ ᱠᱮᱱᱴᱮᱱᱟᱨ ᱠᱚ ᱢᱮᱱᱟᱜᱼᱟ, ᱚᱱᱛᱮᱱᱟᱜ ᱜᱟᱹᱰᱤ ᱠᱚ ᱵᱮᱱᱟᱣ ᱜᱮᱭᱟ, ᱧᱮᱞ ᱫᱟᱲᱮᱭᱟᱜ ᱠᱟᱱᱟ ᱯᱮ ᱚᱱᱛᱮ᱾ ᱛᱚ ᱟᱞᱮ ᱱᱤᱛᱚᱝ ᱫᱚ ᱛᱟᱢᱤᱞᱱᱟᱰᱩ ᱨᱮ ᱢᱮᱱᱟᱜ ᱞᱤᱧᱟ᱾ ᱛᱚ ᱠᱮᱨᱟᱞᱟ ᱠᱷᱚᱡ ᱫᱚᱞᱤᱧ ᱦᱮᱡ ᱮᱱᱟ, ᱚᱸᱰᱮ ᱢᱟᱱᱮ ᱯᱚᱭᱥᱟ ᱯᱟᱹᱛᱤ ᱨᱮᱱᱟᱜ ᱠᱷᱮᱞᱤᱢᱮᱞᱤ ᱛᱟᱦᱮᱸ ᱞᱮᱱᱟ ᱛᱚ, ᱛᱚ ᱵᱮᱥᱛᱮ ᱯᱚᱭᱥᱟ ᱯᱟᱹᱛᱤ ᱵᱟᱹᱞᱤᱧ ᱧᱟᱢ ᱵᱟᱲᱟ ᱞᱮᱫᱼᱟ᱾ ᱛᱚ ᱚᱱᱠᱟ ᱯᱚᱭᱥᱟ ᱫᱚᱦᱚᱭᱮᱱ ᱛᱟᱹᱞᱤᱧᱟ, ᱟᱹᱞᱤᱧᱟᱜ ᱵᱟᱱᱟ ᱦᱚᱲᱟᱜ 8000 8000 ᱯᱚᱭᱥᱟ ᱛᱟᱦᱮᱱ ᱛᱟᱹᱞᱤᱧᱟ᱾ ᱛᱚ ᱚᱱᱟ ᱠᱷᱟᱹᱛᱤᱨ ᱟᱹᱞᱤᱧ ᱵᱮᱞᱮᱠ ᱥᱮᱫ ᱠᱟᱹᱢᱤ ᱞᱤᱧ ᱯᱟᱸᱡᱟ ᱠᱮᱫᱟ᱾ ᱛᱚ ᱚᱱᱠᱟ ᱨᱮ ᱦᱮᱡ ᱦᱩᱭᱱᱟ ᱚᱸᱰᱮ ᱠᱷᱚᱡ᱾ ᱢᱟᱱᱮ ᱵᱟᱦᱨᱮ ᱡᱟᱭᱜᱟ ᱦᱮᱡ ᱠᱟᱛᱮ ᱡᱩᱫᱤ ᱯᱚᱭᱥᱟ ᱛᱟᱦᱮᱱᱟ ᱵᱟᱝ, ᱵᱚᱦᱩᱛ ᱢᱩᱥᱠᱤᱞ ᱦᱩᱭᱩᱜ ᱜᱮᱭᱟ᱾ ᱟᱨ ᱤᱧ ᱛᱚ ᱠᱤᱥᱟᱹᱬ ᱦᱚᱲ ᱵᱟᱝ ᱠᱟᱹᱱᱟᱹᱧ ᱡᱮ ᱤᱧᱟᱹᱜ ᱯᱚᱭᱥᱟ ᱛᱟᱦᱮᱸ ᱞᱮᱠᱷᱟᱡ ᱚᱲᱟᱜ ᱨᱮᱱ ᱦᱚᱲ ᱪᱟᱞᱟᱜ ᱟᱠᱚ᱾ ᱟᱨ ᱤᱧ ᱚᱲᱟᱜ ᱨᱮ ᱵᱟᱹᱧ ᱛᱟᱦᱮᱱ ᱜᱮᱭᱟ, ᱤᱧ ᱛᱚ ᱥᱚᱥᱩᱨ ᱵᱟᱲᱤ ᱚᱸᱰᱮᱧ ᱛᱟᱦᱮᱱ ᱜᱮᱭᱟ, ᱢᱟᱱᱮ ᱪᱮᱫ ᱢᱮᱱ ᱜᱮᱭᱟ ᱠᱚ, ᱦᱟᱱᱦᱟᱨ ᱥᱚᱥᱩᱨ ᱵᱟᱲᱤ ᱢᱟᱱᱮ ᱦᱟᱱᱦᱟᱨ ᱦᱟᱱᱦᱟᱨ ᱚᱲᱟᱜ ᱨᱮᱧ ᱛᱟᱦᱮᱱ ᱜᱮᱭᱟ ᱢᱟᱱᱮ᱾ ᱛᱚ ᱚᱲᱟᱜ ᱟᱹᱣᱨᱤᱧ ᱵᱮᱱᱟᱣᱟ, ᱛᱚ ᱚᱱᱟ ᱠᱷᱟᱹᱛᱤᱨ ᱞᱟᱦᱟᱛᱮ ᱢᱤᱫᱴᱮᱡ ᱚᱲᱟᱜ ᱨᱮ ᱥᱮ ᱤᱧ ᱛᱟᱦᱮᱱ ᱠᱟᱱ ᱛᱟᱦᱮᱱᱟ, ᱚᱱᱟ ᱛᱟᱭᱱᱚᱢ ᱤᱧ ᱵᱟᱦᱨᱮᱧ ᱦᱮᱡ ᱮᱱᱟ, ᱛᱚ ᱚᱸᱰᱮᱧ ᱫᱚᱦᱚ ᱦᱚᱴᱚ ᱠᱟᱜ ᱠᱤᱱᱟ ᱜᱤᱫᱟᱹᱨ ᱠᱚ ᱟᱨᱚ ᱯᱷᱮᱢᱮᱞᱤ ᱠᱚ᱾ ᱛᱚ ᱤᱧ ᱛᱚ ᱱᱚᱛᱮ ᱵᱟᱦᱨᱮ ᱠᱟᱹᱢᱤ ᱦᱮᱡ ᱠᱟᱱᱟ, ᱟᱹᱰᱤ ᱡᱚᱞᱫᱤ ᱜᱮ ᱚᱲᱟᱜ ᱤᱧ ᱵᱮᱱᱟᱣᱟ ᱱᱟᱦᱟᱜ, ᱧᱮᱞ ᱧᱟᱢ ᱟᱯᱮ ᱚᱲᱟᱜ 2025 ᱵᱚᱞᱚ ᱞᱮᱠᱷᱟᱡ ᱚᱱᱟ ᱛᱟᱭᱱᱚᱢ ᱵᱚᱪᱷᱚᱨ ᱠᱷᱚᱱ, ᱛᱟᱭᱱᱚᱢ ᱛᱤᱱᱟᱹᱜ ᱢᱟᱹᱦᱱᱟᱹ ᱛᱟᱭᱱᱚᱢ ᱠᱷᱚᱡ ᱜᱮ ᱧᱮᱞ ᱫᱟᱲᱮᱭᱟᱜ ᱯᱮ ᱱᱟᱦᱟᱜ ᱚᱲᱟᱜ ᱤᱧ ᱵᱮᱱᱟᱣᱟ᱾ ᱛᱚ ᱚᱱᱟ ᱠᱚ ᱵᱷᱤᱰᱤᱭᱳ ᱦᱚᱸᱯᱮ ᱧᱮᱞ ᱧᱟᱢ ᱫᱟᱲᱮᱭᱟᱜᱼᱟ ᱱᱟᱦᱟᱜ᱾ ᱛᱚ ᱵᱷᱤᱰᱤᱭᱳ ᱨᱮ ᱵᱮᱱᱟᱣ ᱜᱮ ᱛᱟᱦᱮᱱ ᱯᱮ, ᱧᱮᱞ ᱛᱮᱜᱮ ᱛᱟᱦᱮᱱ ᱛᱟᱵᱚᱱ ᱯᱮ M2B Santali blog, ᱢᱟᱲᱟᱝ ᱥᱮᱫ ᱦᱚᱸ ᱧᱮᱞ ᱛᱟᱵᱚᱱ ᱯᱮ᱾ ᱫᱮᱞᱟᱝ ᱛᱚᱵᱮ᱾ ᱟᱨ ᱱᱩᱠᱤᱱ ᱥᱮᱛᱟ ᱠᱟᱱᱟ, ᱱᱩᱭ ᱫᱚ ᱦᱚᱯᱚᱱ ᱛᱮᱫ ᱠᱟᱱᱟᱭ ᱥᱮᱛᱟ ᱨᱮᱱ᱾ ᱚᱱᱛᱮ ᱠᱷᱚᱡ ᱠᱚ ᱦᱤᱡᱩᱜ ᱜᱮᱭᱟ, ᱟᱭᱢᱟ ᱜᱟᱱ ᱥᱮᱛᱟ ᱢᱮᱱᱟᱜ ᱠᱚᱣᱟ ᱱᱚᱰᱮ᱾ ᱚᱠᱟ ᱠᱷᱚᱡ ᱦᱤᱡᱩᱜ ᱜᱮᱭᱟ ᱠᱚ, ᱚᱱᱟ ᱫᱚ ᱜᱚᱢ ᱵᱟᱹᱧ ᱧᱟᱢ ᱫᱟᱲᱮᱭᱟᱜ ᱜᱮᱭᱟ᱾ ᱱᱚᱰᱮ ᱫᱟᱠᱟ ᱥᱟᱠᱟ ᱠᱚ ᱡᱚᱢ ᱧᱟᱢ ᱜᱮᱭᱟ ᱡᱮ, ᱛᱚ ᱚᱱᱟ ᱠᱷᱟᱹᱛᱤᱨ ᱛᱮᱠᱚ ᱦᱤᱡᱩᱜ ᱜᱮᱭᱟ᱾ ᱟᱨᱚ ᱛᱟᱦᱮᱸ ᱞᱮᱱᱟᱭ, ᱚᱠᱟ ᱥᱮᱫ ᱪᱟᱞᱟᱣ ᱱᱟᱭ ᱡᱮᱱᱚ᱾ ᱱᱩᱭ ᱫᱚ ᱮᱸᱜᱟᱛ ᱛᱮᱫ ᱠᱟᱱᱟᱭ ᱟᱨ ᱱᱩᱭ ᱫᱚ ᱦᱚᱯᱚᱱ ᱛᱮᱫ᱾ ᱟᱨᱚ ᱢᱤᱫᱴᱮᱱ ᱛᱟᱦᱮᱸ ᱞᱮᱱᱟᱭ ᱦᱚᱯᱚᱱ, ᱚᱠᱟᱨᱮ ᱪᱟᱞᱟᱣ ᱱᱟᱭ? ᱛᱚ ᱱᱩᱜᱼᱩᱭ ᱱᱚᱰᱮ ᱦᱮᱡ ᱮᱱᱟᱭ᱾ ᱱᱩᱠᱤᱱ ᱵᱟᱨᱭᱟ ᱢᱮᱱᱟᱜ ᱠᱤᱱᱟ᱾ ᱩᱱᱠᱩ ᱫᱚ ᱞᱩᱛᱩᱨ ᱠᱚ ᱫᱤᱜᱷᱚᱞ ᱫᱤᱜᱷᱚᱞ ᱩᱛᱟᱹᱨ, ᱞᱟᱹᱴᱩ ᱡᱟᱹᱛᱤᱭᱟᱹ ᱠᱟᱱᱟ ᱠᱤᱱ ᱠᱤᱪᱷᱩ ᱱᱩᱠᱤᱱ᱾ ᱛᱟᱢᱤᱞᱱᱟᱰᱩ ᱫᱤᱥᱚᱢ ᱨᱮᱫᱚ ᱠᱟᱹᱢᱤ ᱞᱟᱹᱜᱤᱫ ᱟᱹᱰᱤ ᱡᱟᱞᱟ ᱢᱮᱱᱟᱜᱼᱟ, ᱜᱚᱢ ᱯᱮ ᱧᱟᱢᱮᱫ ᱜᱮᱭᱟ᱾ ᱵᱟᱦᱨᱮ ᱫᱤᱥᱚᱢ ᱨᱮ ᱡᱟᱦᱟᱸ ᱨᱮᱜᱮ ᱛᱟᱦᱮᱸ ᱞᱮᱠᱷᱟᱡ ᱫᱚ ᱟᱹᱰᱤ ᱡᱟᱞᱟ ᱜᱮᱭᱟ ᱠᱟᱹᱢᱤ ᱞᱟᱹᱜᱤᱫ ᱠᱚ, ᱜᱟᱛᱮ ᱠᱚ᱾ ᱪᱤᱠᱟᱹᱛᱮ ᱡᱟᱞᱟ ᱢᱮᱱᱟᱜᱼᱟ, ᱧᱮᱞ ᱛᱟᱵᱚᱱ ᱯᱮ ᱞᱟᱦᱟ ᱥᱮᱫ ᱜᱚᱢ ᱧᱟᱢᱟ᱾ ᱱᱚᱰᱮᱱᱟᱜ ᱢᱮᱱ ᱯᱨᱚᱵᱞᱮᱢ ᱫᱚ ᱦᱩᱭᱩᱜ ᱠᱟᱱᱟ ᱫᱟᱜ ᱨᱮᱱᱟᱜ᱾ ᱧᱮᱞ ᱫᱟᱲᱮᱭᱟᱜ ᱠᱟᱱᱟ ᱯᱮ, ᱛᱚ ᱱᱚᱰᱮ ᱠᱳᱱᱳ ᱢᱚᱴᱚᱨ ᱥᱚᱴᱚᱨ ᱵᱟᱹᱱᱩᱜᱼᱟ ᱫᱟᱜ ᱠᱷᱟᱹᱛᱤᱨ᱾ ᱛᱚ ᱚᱱᱟ ᱵᱮᱞᱮᱠ ᱚᱲᱟᱜ ᱥᱮᱫ ᱠᱷᱚᱡ ᱟᱹᱜᱩ ᱦᱩᱭᱩᱜ ᱜᱮᱭᱟ ᱫᱟᱜ᱾ ᱱᱚᱰᱮ ᱪᱟᱹᱞᱩ ᱦᱩᱭᱩᱜᱼᱟ, ᱛᱚᱵᱮ ᱱᱚᱰᱮ ᱦᱤᱡᱩᱜᱼᱟ᱾ ᱟᱨ ᱵᱟᱛᱷᱨᱩᱢ ᱫᱚ ᱦᱟᱱᱟ ᱠᱟᱱ ᱛᱟᱞᱮᱭᱟ, ᱦᱟᱱᱟ ᱫᱚ ᱵᱮᱞᱮᱠ ᱚᱲᱟᱜ ᱠᱚ ᱠᱟᱱᱟ, ᱵᱮᱞᱮᱠ ᱦᱚᱲᱟᱜ ᱚᱲᱟᱜ᱾ ᱧᱮᱞ ᱫᱟᱲᱮᱭᱟᱜ ᱠᱟᱱᱟ ᱯᱮ, ᱱᱤᱛ ᱫᱚ ᱠᱟᱹᱢᱤ ᱨᱮᱜᱮ ᱢᱮᱱᱟᱜ ᱞᱮᱭᱟ ᱱᱟᱦᱟᱜ᱾ ᱛᱚ ᱚᱱᱟ ᱠᱷᱟᱹᱛᱤᱨ ᱧᱮᱞ ᱫᱟᱲᱮᱭᱟᱹᱧ ᱠᱟᱱᱟ ᱯᱮ ᱪᱮᱫ ᱞᱮᱠᱟ ᱫᱩᱨᱩ ᱨᱩᱥᱩ ᱜᱮ ᱢᱤᱱᱟᱹᱧᱟ᱾ ᱛᱚ ᱠᱟᱹᱢᱤ ᱨᱮᱜᱮ ᱢᱮᱱᱟᱜ ᱞᱮᱭᱟ, ᱠᱟᱹᱢᱤ ᱵᱟᱝ ᱪᱟᱵᱟ ᱠᱟᱱ ᱛᱟᱞᱮᱭᱟ, ᱠᱟᱹᱢᱤ ᱞᱟᱜᱟᱣ ᱛᱮᱜᱮ ᱢᱮᱱᱟᱜ ᱞᱮᱭᱟ᱾ ᱱᱤᱛᱚᱝ ᱫᱟᱠᱟ ᱡᱚᱢ ᱞᱟᱹᱜᱤᱫ ᱞᱮ ᱪᱷᱩᱴᱤ ᱠᱟᱱᱟ ᱱᱟᱦᱟᱜ, ᱫᱟᱠᱟ ᱞᱮ ᱡᱚᱢᱮᱜᱼᱟ᱾ ᱧᱮᱞᱮᱫᱼᱟ ᱯᱮ ᱛᱟᱭᱱᱚᱢ ᱥᱮᱫ ᱪᱮᱫ ᱞᱮᱠᱟ ᱡᱟᱭᱜᱟ ᱠᱚ ᱢᱮᱱᱟᱜᱼᱟ᱾ ᱡᱟᱭᱜᱟ ᱠᱚᱫᱚ ᱟᱹᱰᱤ ᱪᱮᱦᱨᱟ ᱜᱮᱭᱟ, ᱠᱷᱟᱹᱞᱤ ᱱᱚᱰᱮ ᱫᱟᱜ ᱨᱮᱱᱟᱜ ᱠᱟᱹᱴᱤᱡ ᱯᱨᱚᱵᱞᱮᱢ ᱜᱮᱭᱟ, ᱫᱟᱜ ᱠᱚ ᱵᱟᱝ ᱧᱟᱢᱚᱜᱼᱟ ᱯᱷᱚᱴᱚᱠ ᱜᱮ᱾ ᱛᱚ ᱫᱟᱜ ᱵᱮᱞᱮᱠ ᱚᱸᱰᱮ ᱠᱷᱚᱡ ᱟᱹᱜᱩ ᱦᱩᱭᱩᱜᱼᱟ, ᱧᱩᱭ ᱫᱟᱜ ᱠᱚ ᱠᱤᱨᱤᱧ ᱞᱟᱹᱜᱤᱫ ᱦᱩᱭᱩᱜ ᱜᱮᱭᱟ᱾ ᱡᱮ ᱪᱮᱫ ᱞᱮᱠᱟ ᱢᱟᱱᱮ ᱠᱮᱨᱞᱟ ᱨᱮ ᱛᱟᱦᱮᱸ ᱞᱮᱱᱟ ᱚᱱᱠᱟ ᱫᱚ ᱵᱟᱹᱱᱩᱜᱼᱟ ᱱᱚᱰᱮ ᱯᱷᱮᱥᱤᱞᱤᱴᱤ ᱫᱟᱜ ᱠᱚᱨᱮᱱᱟᱜ ᱚᱵᱚᱥᱥᱳᱭ᱾ ᱛᱚ ᱚᱱᱟ ᱢᱤᱫᱴᱮᱱ ᱯᱨᱚᱵᱞᱮᱢ ᱦᱩᱭᱩᱜ ᱠᱟᱱᱟ, ᱚᱱᱟᱛᱮ ᱡᱟᱞᱟ ᱢᱮᱱᱟᱜᱼᱟ ᱛᱟᱢᱤᱞᱱᱟᱰᱩ ᱨᱮ, ᱟᱨ ᱵᱟᱹᱠᱤ ᱪᱮᱫ ᱦᱚᱸ ᱵᱟᱹᱱᱩᱜᱼᱟ᱾ ᱜᱟᱛᱮ ᱠᱚ, ᱱᱤᱛᱚᱝ ᱯᱮ ᱧᱮᱞᱟ ᱱᱚᱰᱮ ᱛᱤᱱᱟᱹᱜ ᱢᱟᱨᱟᱝ ᱯᱩᱠᱷᱨᱤ ᱢᱮᱱᱟᱜᱼᱟ, ᱦᱮᱸᱫᱮ ᱜᱮ ᱧᱮᱞᱚᱜᱼᱟ ᱱᱚᱰᱮ ᱫᱚ᱾ ᱱᱚᱣᱟ ᱯᱩᱨᱟᱹ ᱫᱷᱤᱨᱤ ᱜᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱱᱚᱰᱮ᱾ ᱱᱚᱣᱟ ᱟᱲᱮ ᱥᱮᱫ ᱠᱷᱚᱡ ᱧᱮᱞᱚᱜᱼᱟ ᱱᱟᱦᱟᱜ, ᱩᱫᱩᱜ ᱟᱯᱮ ᱱᱟᱦᱟᱜ᱾ ᱱᱚᱛᱮ ᱠᱷᱚᱡ ᱧᱮᱞ ᱟᱯᱮ ᱪᱮᱫ ᱞᱮᱠᱟ ᱧᱮᱞᱚᱜ ᱠᱟᱱᱟ᱾ ᱟᱭᱢᱟ ᱫᱚ ᱜᱮᱭᱟ ᱱᱚᱣᱟ᱾ ᱱᱚᱰᱮ ᱠᱷᱚᱡ ᱜᱮ ᱱᱚᱣᱟ ᱠᱩᱭ ᱠᱟᱱᱟ ᱡᱟᱹᱱᱤᱡ, ᱚᱱᱟ ᱯᱩᱠᱷᱨᱤ ᱞᱮᱠᱟ ᱟᱭᱢᱟ ᱞᱟᱹᱴᱩ ᱠᱚ ᱵᱮᱱᱟᱣ ᱠᱟᱫᱟ᱾ ᱛᱚ ᱱᱚᱰᱮ ᱠᱷᱚᱡ ᱜᱮ ᱫᱟᱜ ᱢᱚᱴᱚᱨ ᱛᱮ ᱨᱟᱠᱟᱵᱚᱜᱼᱟ, ᱟᱞᱮᱭᱟᱜ ᱦᱟᱸᱰᱮ ᱪᱟᱞᱟᱜᱼᱟ᱾ ᱧᱮᱞ ᱫᱟᱲᱮᱭᱟᱜ ᱠᱟᱱᱟ ᱯᱮ, ᱥᱮᱛᱟ ᱱᱚᱰᱮ ᱟᱭᱢᱟ ᱠᱚ ᱛᱚᱞ ᱫᱚᱦᱚ ᱠᱟᱜ ᱠᱚᱣᱟ, ᱟᱭᱢᱟ ᱥᱮᱛᱟ ᱢᱮᱱᱟᱜ ᱠᱚᱣᱟ᱾ ᱟᱹᱭᱩᱵ ᱠᱚ ᱟᱲᱟᱜ ᱠᱚᱜᱮ ᱵᱚᱛᱚᱨ ᱜᱮ ᱵᱩᱡᱩᱜ ᱜᱮᱭᱟ ᱱᱩᱠᱩ ᱥᱮᱛᱟ ᱠᱚ᱾ ᱜᱮᱜᱮᱨ ᱞᱟᱹᱜᱤᱫ ᱵᱩᱡᱽ ᱡᱳᱨ ᱠᱚ ᱧᱤᱨ ᱦᱤᱡᱩᱜ ᱜᱮᱭᱟ ᱱᱚᱰᱮ᱾ ᱱᱚᱰᱮ ᱠᱷᱚᱡ ᱜᱮ ᱟᱞᱮᱭᱟᱜ ᱫᱟᱜ ᱫᱚ ᱪᱟᱞᱟᱜ ᱜᱮᱭᱟ, ᱧᱮᱞ ᱫᱟᱲᱮᱭᱟᱜ ᱠᱟᱱᱟ ᱯᱮ᱾ ᱱᱚᱜᱼᱚ ᱱᱚᱝᱠᱟ ᱟᱭᱢᱟ ᱫᱚ ᱜᱮᱭᱟ ᱱᱚᱰᱮ᱾ ᱦᱟᱹᱠᱩ ᱦᱚᱸ ᱢᱮᱱᱟᱜ ᱠᱚᱣᱟ ᱞᱟᱹᱴᱩ ᱞᱟᱹᱴᱩ᱾ ᱪᱮᱫ ᱞᱮᱠᱟ ᱧᱮᱞᱚᱜᱼᱟ, ᱟᱭᱢᱟ ᱞᱟᱛᱟᱨ ᱨᱮ ᱢᱮᱱᱟᱜ ᱫᱟᱜ᱾ 15-15, 20 ᱠᱮᱡᱤ ᱨᱮᱱ ᱱᱚᱰᱮ ᱦᱟᱹᱠᱩ ᱢᱮᱱᱟᱜ ᱠᱚᱣᱟ᱾ ᱚᱱᱟ ᱫᱚ ᱛᱟᱭᱱᱚᱢ ᱥᱮᱫ ᱧᱮᱞᱮ ᱠᱟᱱᱟ ᱯᱮ, ᱩᱱᱤ ᱢᱮᱱ ᱫᱟᱭ, ᱤᱧ ᱫᱚ ᱵᱟᱹᱧ ᱢᱮᱱᱮᱫᱼᱟ, ᱤᱧ ᱫᱚ ᱵᱟᱹᱧ ᱵᱟᱲᱟᱭᱟ ᱛᱤᱱᱟᱹᱜ ᱢᱮᱱᱟᱜ ᱠᱚᱣᱟ ᱛᱤᱱᱟᱹᱜ ᱵᱟᱝ᱾ ᱱᱚᱰᱮ ᱠᱷᱚᱡ ᱜᱮ ᱟᱞᱮᱭᱟᱜ ᱫᱟᱜ ᱪᱟᱞᱟᱜᱼᱟ᱾ ᱱᱚᱣᱟ ᱠᱚ ᱠᱷᱮᱛᱤ ᱠᱚᱨᱮ ᱠᱚ ᱵᱷᱮᱡᱟᱭ ᱜᱮᱭᱟ ᱱᱚᱜᱼᱚ ᱱᱚᱝᱠᱟ ᱫᱟᱜ᱾ ᱱᱚᱰᱮ ᱠᱷᱚᱡ ᱯᱟᱭᱤᱯ ᱠᱚ ᱢᱮᱱᱟᱜᱼᱟ ᱱᱚᱜᱼᱚ ᱱᱚᱝᱠᱟ, ᱡᱚᱛᱚ ᱠᱷᱮᱛᱤ ᱠᱚᱨᱮ ᱜᱮ ᱪᱟᱞᱟᱜ ᱜᱮᱭᱟ᱾ ᱦᱟᱹᱱᱤ ᱦᱟᱸᱰᱮ ᱜᱷᱚᱲᱟ, ᱜᱟᱛᱮ ᱠᱚ, ᱜᱷᱚᱲᱟᱧ ᱩᱫᱩᱜ ᱟᱯᱮᱭᱟ ᱱᱟᱦᱟᱜ, 1 ᱢᱤᱱᱤᱴ᱾ ᱡᱩᱢ ᱵᱚᱴᱚᱱᱤᱧ ᱫᱟᱵᱟᱣᱟ, ᱜᱷᱚᱲᱟᱧ ᱩᱫᱩᱜ ᱟᱯᱮᱭᱟ᱾ ᱱᱩᱭᱴᱟᱜ ᱵᱟᱝ ᱠᱟᱱᱟᱭ, ᱱᱩᱭ ᱫᱚ ᱰᱟᱹᱝᱨᱤ᱾ ᱱᱩᱭ᱾ ᱟᱨᱚ ᱡᱩᱢᱩᱜ ᱢᱮ, ᱟᱨᱚ ᱡᱩᱢ, ᱟᱨᱚ ᱡᱩᱢ, ᱟᱨᱚ ᱡᱩᱢ᱾ ᱱᱩᱭ ᱜᱷᱚᱲᱟ᱾ ᱟᱨᱚ ᱡᱩᱢᱩᱜ ᱢᱮ᱾ ᱧᱮᱞ ᱩᱨᱩᱢᱚᱜ ᱠᱟᱱᱟᱭ ᱥᱮ ᱵᱟᱝ? ᱩᱨᱩᱢᱚᱜ ᱠᱟᱱᱟᱭ ᱛᱚ᱾ ᱜᱷᱚᱲᱟ ᱠᱟᱱᱟᱭ ᱱᱩᱭ ᱫᱚ᱾ ᱪᱮᱫ ᱞᱮᱠᱟ ᱦᱮᱸᱫᱮ ᱟᱨ ᱯᱩᱸᱰ ᱢᱮᱱᱟᱭ ᱜᱷᱚᱲᱟᱴᱟᱜ᱾ ᱟᱪᱪᱷᱟ, ᱡᱩᱢ ᱵᱚᱱ ᱪᱟᱵᱟ ᱠᱟᱜᱼᱟ᱾ ᱦᱟᱸᱰᱮ ᱧᱮᱞᱚᱜ ᱠᱟᱱᱟᱭ ᱱᱟᱦᱟᱜ, ᱜᱷᱚᱲᱟ ᱠᱟᱱᱟᱭ ᱩᱱᱤ ᱫᱚ᱾ ᱱᱚᱰᱮ ᱠᱷᱚᱡ ᱜᱮ ᱫᱟᱜ ᱪᱟᱞᱟᱜ ᱠᱟᱱᱟ ᱟᱞᱮᱭᱟᱜ ᱚᱸᱰᱮ᱾ ᱱᱚᱣᱟ ᱫᱟᱜ ᱫᱚ ᱵᱟᱞᱮ ᱧᱩᱭ ᱜᱮᱭᱟ ᱚᱵᱚᱥᱥᱳᱭ, ᱵᱮᱞᱮᱠ ᱫᱟᱜ ᱞᱮ ᱧᱩᱭ ᱜᱮᱭᱟ᱾ ᱱᱚᱝᱠᱟ ᱢᱮᱱᱟᱜᱼᱟ, ᱱᱚᱰᱮ ᱥᱩᱨ ᱨᱮᱜᱮ ᱢᱮᱱᱟᱜᱼᱟ᱾ ᱟᱨ ᱱᱩᱠᱩ ᱥᱮᱛᱟ ᱯᱮ ᱧᱮᱞᱮᱫ ᱠᱚᱣᱟ ᱪᱮᱫ ᱞᱮᱠᱟ? ᱟᱨ ᱡᱟᱦᱟᱸᱭ ᱠᱚ ᱵᱟᱯᱮ ᱵᱟᱲᱟᱭᱟ ᱫᱟᱜ ᱪᱮᱫ ᱞᱮᱠᱟ ᱦᱤᱡᱩᱜ ᱜᱮᱭᱟ ᱚᱸᱰᱮ ᱠᱷᱚᱡ, ᱚᱸᱰᱮ ᱧᱮᱞ ᱯᱮ, ᱦᱤᱡᱩᱜ ᱠᱟᱱᱟ ᱱᱚᱝᱠᱟ᱾ ᱚᱱᱟ ᱯᱟᱭᱤᱯ ᱠᱟᱱᱟ, ᱱᱚᱸᱰᱮ ᱠᱷᱚᱡ ᱜᱮ ᱦᱤᱡᱩᱜᱼᱟ ᱫᱟᱜ᱾ ᱱᱚᱣᱟ ᱦᱟᱥᱟ ᱞᱟᱛᱟᱨ ᱛᱮ ᱢᱮᱱᱟᱜᱼᱟ, ᱚᱱᱠᱟᱛᱮ ᱪᱟᱞᱟᱣ ᱠᱟᱱᱟ ᱦᱟᱱᱛᱮ᱾ ᱚᱱᱟ ᱫᱟᱜ ᱯᱮᱨᱮᱡ ᱞᱮᱠᱷᱟᱡ, ᱱᱚᱸᱰᱮ ᱟᱲᱟᱜ ᱞᱮᱠᱷᱟᱡ ᱱᱚᱸᱰᱮ ᱦᱤᱡᱩᱜᱼᱟ᱾ ᱱᱚᱜᱼᱚ ᱱᱚᱝᱠᱟ ᱥᱤᱥᱴᱮᱢ ᱢᱮᱱᱟᱜᱼᱟ ᱫᱟᱜ ᱨᱮᱱᱟᱜ ᱱᱚᱸᱰᱮ᱾ ᱱᱚᱜᱼᱚ ᱱᱚᱝᱠᱟ ᱡᱟᱞᱟ ᱛᱟᱢᱤᱞᱱᱟᱰᱩ ᱨᱮ ᱛᱟᱦᱮᱱ ᱞᱟᱹᱜᱤᱫ ᱟᱹᱰᱤ ᱠᱚᱥᱴᱚ ᱜᱮᱭᱟ ᱫᱟᱜ ᱠᱷᱟᱹᱛᱤᱨ᱾ ᱵᱟᱹᱠᱤ ᱪᱮᱫ ᱞᱟᱹᱜᱤᱫ ᱠᱚ ᱠᱚᱥᱴᱚ ᱫᱚ ᱵᱟᱹᱱᱩᱜᱼᱟ, ᱚᱱᱟ ᱫᱟᱜ ᱠᱷᱟᱹᱛᱤᱨ ᱜᱮ ᱚᱞᱚᱜ ᱠᱚᱥᱴᱚ ᱜᱮᱭᱟ᱾ ᱜᱟᱛᱮ ᱠᱚ, ᱛᱩᱯᱩ ᱥᱟᱯᱷᱟ ᱵᱟᱲᱟ ᱦᱩᱭᱱᱟ ᱟᱨ ᱱᱤᱛᱚᱝ ᱫᱚ ᱤᱥᱤᱱ ᱵᱟᱥᱟᱝ ᱠᱚ ᱦᱩᱭᱩᱜᱼᱟ ᱱᱟᱦᱟᱜ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱛᱚ ᱱᱚᱝᱠᱟ ᱜᱮ ᱵᱷᱤᱰᱤᱭᱳ ᱧᱮᱞ ᱠᱷᱟᱹᱛᱤᱨ ᱟᱵᱚᱣᱟᱜ ᱪᱮᱱᱮᱞ ᱞᱟᱭᱤᱠ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱧᱟᱯᱟᱢᱚᱜ ᱟᱵᱚᱱ ᱱᱟᱦᱟᱜ ᱱᱮᱠᱥᱴ ᱵᱞᱚᱜ ᱵᱷᱤᱰᱤᱭᱳ ᱨᱮ᱾ ᱛᱚ ᱟᱯᱮᱭᱟᱜ ᱠᱷᱮᱭᱟᱞ ᱫᱚᱦᱚᱭ ᱯᱮ, ᱥᱩᱨ ᱥᱩᱯᱩᱨ ᱨᱮ ᱱᱟᱯᱟᱭ ᱨᱮᱜᱮ ᱫᱚᱦᱚ ᱠᱟᱜ ᱯᱮ᱾ M2P Santal blog channel ᱥᱮᱱ ᱠᱷᱚᱱ ᱤᱧ ᱜᱮ ᱢᱤᱴᱷᱩᱱ ᱴᱩᱰᱩ᱾ ᱛᱚ ᱵᱤᱫᱟᱹᱭ ᱦᱟᱛᱟᱣ ᱠᱷᱚᱡᱚᱜ ᱠᱟᱱᱟ, ᱟᱨᱦᱚᱸ ᱧᱟᱯᱟᱢᱚᱜ ᱟᱵᱚᱱ ᱱᱮᱠᱥᱴ ᱵᱞᱚᱜ ᱵᱷᱤᱰᱤᱭᱳ ᱨᱮ᱾ ᱛᱚ ᱡᱟᱭ ᱦᱤᱱᱫ, ᱡᱟᱭ ᱵᱷᱟᱨᱚᱛ᱾